ᱥᱟᱱᱟᱢ ᱠᱚ ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱤᱧ ᱢᱤᱱᱟᱹᱧᱟ ᱡᱟᱦᱟᱸ ᱡᱷᱟᱲᱠᱷᱚᱸᱰ ᱫᱤᱥᱚᱢ ᱨᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱵᱟᱹᱠᱷᱩᱞ ᱢᱮᱱᱟᱜᱼᱟ, ᱚᱸᱰᱮᱧ ᱥᱮᱴᱮᱨ ᱟᱠᱟᱱᱟ᱾ ᱱᱚᱣᱟ ᱡᱟᱦᱟᱸ ᱵᱟᱹᱠᱷᱩᱞ ᱵᱚᱱ ᱧᱮᱞ ᱫᱟᱲᱮᱭᱟᱜ ᱠᱟᱱᱟ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱵᱟᱹᱠᱷᱩᱞ, ᱱᱚᱣᱟ ᱡᱟᱦᱟᱸ ᱡᱷᱟᱲᱠᱷᱚᱸᱰ ᱫᱤᱥᱚᱢ ᱨᱮ ᱢᱮᱱᱟᱜᱼᱟ᱾ ᱱᱤᱛᱚᱜ ᱚᱱᱟ ᱵᱷᱤᱛᱤᱨ ᱥᱮᱱ ᱵᱚᱱ ᱵᱚᱞᱚᱱᱟ᱾ ᱚᱱᱟ ᱫᱟᱨᱮ ᱵᱩᱴᱟᱹ ᱜᱩᱨᱩᱣᱟᱜ ᱤᱧᱤᱧ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱵᱟᱹᱠᱷᱩᱞ᱾ ᱦᱮᱡ ᱟᱠᱟᱱᱟᱞᱮ ᱡᱟᱦᱟᱸ ᱫᱤᱞᱞᱤ ᱪᱟᱞᱟᱜ ᱦᱚᱨ ᱨᱮ᱾ ᱱᱤᱛᱚᱜ ᱱᱚᱣᱟ ᱡᱟᱦᱟᱸ ᱡᱷᱟᱲᱠᱷᱚᱸᱰ ᱨᱮᱱᱟᱜ ᱫᱤᱥᱚᱢ ᱡᱟᱦᱮᱨ ᱴᱷᱟᱶ ᱨᱮ ᱛᱮᱦᱮᱧ ᱞᱮ ᱰᱮᱨᱟ ᱞᱮᱱ ᱛᱟᱦᱮᱸᱫ, ᱟᱨ ᱚᱸᱰᱮ ᱠᱷᱚᱱ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱱᱚᱣᱟ ᱡᱟᱦᱟᱸ ᱵᱟᱹᱠᱷᱩᱞ ᱵᱚᱱ ᱧᱮᱞ ᱫᱟᱲᱮᱭᱟᱜ ᱠᱟᱱᱟ, ᱱᱚᱰᱮ ᱯᱩᱨᱟᱹ ᱰᱤᱜᱽᱨᱤᱯᱟᱹᱦᱤ ᱵᱨᱟᱧᱪ ᱟᱥᱮᱠᱟ ᱨᱮᱱ ᱡᱟᱦᱟᱸ ᱛᱤᱱᱟᱹᱜ ᱠᱚᱨᱢᱚᱠᱚᱨᱛᱟ ᱠᱚ ᱦᱮᱡ ᱟᱠᱟᱱᱟ, ᱱᱚᱰᱮ ᱯᱷᱳᱴᱳ ᱠᱚᱠᱚ ᱩᱴᱷᱟᱹᱜ ᱠᱟᱱᱟ᱾ ᱚᱱᱟ ᱠᱚ ᱥᱟᱶ ᱥᱟᱶ ᱛᱮᱵᱚᱱ ᱞᱟᱹᱭᱟ, ᱮᱱᱠᱷᱟᱱ ᱱᱚᱣᱟ ᱡᱟᱦᱟᱸ ᱚᱞᱪᱤᱠᱤ ᱯᱟᱹᱨᱥᱤ ᱥᱤᱧ ᱪᱟᱸᱫᱚ ᱛᱮᱜᱮ ᱡᱟᱦᱟᱸ ᱢᱮᱥᱤᱱ ᱛᱮᱠᱤᱱ ᱪᱷᱟᱯᱟᱭᱮᱫ ᱛᱟᱦᱮᱸᱫ, ᱱᱚᱜᱼᱚ ᱚᱱᱟ ᱪᱷᱟᱯᱟ ᱢᱮᱥᱤᱱ ᱠᱟᱱᱟ᱾ ᱱᱚᱣᱟ ᱡᱟᱦᱟᱸ ᱱᱚᱰᱮ ᱠᱷᱚᱱᱟᱜ ᱪᱷᱟᱯᱟ ᱠᱟᱛᱮ ᱜᱮ ᱫᱤᱥᱚᱢ ᱫᱤᱥᱚᱢ ᱜᱚᱴᱟ ᱠᱤᱱ ᱟᱥᱮᱱᱮᱫ ᱛᱟᱦᱮᱸᱫ ᱚᱞᱪᱤᱠᱤ᱾ ᱟᱨ ᱱᱚᱣᱟ ᱫᱚ ᱟᱹᱠᱤᱱᱟᱜ ᱡᱟᱦᱟᱸ ᱵᱚᱸᱜᱟ ᱚᱲᱟᱜ ᱠᱟᱱᱟ, ᱱᱚᱣᱟ ᱴᱷᱟᱶ ᱫᱚ ᱯᱨᱚᱛᱮᱠ ᱨᱚᱵᱤᱵᱟᱨ ᱠᱚ ᱨᱚᱵᱤᱵᱟᱨ ᱱᱚᱰᱮ ᱫᱚ ᱵᱚᱸᱜᱟ ᱵᱩᱨᱩ ᱦᱩᱭᱩᱜᱼᱟ᱾ ᱚᱱᱟ ᱡᱟᱦᱟᱸ ᱱᱚᱰᱮ ᱵᱟᱹᱠᱷᱩᱞ ᱱᱚᱰᱮ ᱚᱲᱟᱜ ᱢᱮᱱᱟᱜᱼᱟ, ᱯᱟᱹᱨᱥᱤ ᱥᱤᱧ ᱪᱟᱸᱫᱚ ᱜᱚᱢᱠᱮ ᱫᱚ ᱱᱚᱰᱮ ᱯᱟᱞᱮᱫ ᱢᱩᱴᱷᱟᱹᱱ ᱢᱮᱱᱟᱜᱼᱟ᱾ ᱟᱫᱚ ᱟᱹᱠᱤᱱ ᱡᱟᱦᱟᱸ ᱱᱚᱰᱮ ᱡᱟᱦᱟᱸ ᱢᱮᱱᱟᱜᱼᱟ, ᱡᱟᱦᱟᱸ ᱵᱚᱱ ᱧᱮᱞ ᱫᱟᱲᱮᱭᱟᱜ ᱠᱟᱱᱟ ᱥᱤᱸᱡᱚ ᱫᱟᱨᱮ, ᱱᱚᱰᱮ ᱡᱳᱜᱮᱱᱫᱨᱚ ᱵᱟᱵᱩ ᱯᱩᱨᱟᱹ ᱠᱷᱩᱵ ᱠᱩᱨᱩᱢᱩᱴᱩ ᱪᱷᱩᱴᱟᱹᱣ ᱠᱟᱱᱟ ᱛᱟᱯᱟᱢ ᱞᱮᱠᱟ᱾ ᱡᱟᱦᱟᱸ ᱱᱚᱣᱟ ᱢᱮᱥᱤᱱ ᱵᱚᱱ ᱧᱮᱞᱟ ᱱᱤᱛᱚᱜ, ᱱᱚᱣᱟ ᱢᱮᱥᱤᱱ ᱫᱚ ᱚᱞ ᱟᱠᱟᱱᱟ ᱩᱱ ᱚᱠᱛᱚ ᱨᱮᱱᱟᱜ ᱡᱟᱦᱟᱸ ᱞᱮᱠᱟ ᱞᱚᱱᱰᱚᱱ ᱚᱞ ᱟᱠᱟᱱᱟ, ᱱᱚᱣᱟ ᱡᱟᱦᱟᱸ ᱠᱟᱛᱮ ᱞᱚᱱᱰᱚᱱ ᱚᱞ ᱟᱠᱟᱱᱟ, ᱠᱚᱯᱤ ᱚᱞ ᱟᱠᱟᱱᱟ, ᱯᱷᱮᱱᱥᱤ ᱵᱚᱨᱤ ᱚᱞ ᱟᱠᱟᱱᱟ᱾ ᱢᱟ ᱫᱤᱥᱚᱢ ᱠᱚᱱᱟ, ᱢᱟᱨᱟᱝ ᱵᱩᱨᱩᱭ ᱟᱬᱜᱚᱭᱮᱱᱟ, ᱧᱮᱞᱮ ᱠᱟᱱᱟᱭ ᱨᱟᱹᱜᱷᱩ ᱢᱩᱨᱢᱩ ᱥᱤᱧ ᱫᱟᱨᱮ ᱵᱩᱴᱟᱹᱨᱮ᱾ ᱥᱮᱨᱢᱟ ᱫᱤᱥᱚᱢ ᱠᱷᱚᱱᱟᱜ ᱢᱟᱨᱟᱝ ᱵᱩᱨᱩᱭ ᱟᱬᱜᱚᱭᱮᱱᱟ, ᱧᱮᱞᱮ ᱠᱟᱱᱟᱭ ᱨᱟᱹᱜᱷᱩ ᱢᱩᱨᱢᱩ᱾ ᱪᱟᱣᱞᱮ ᱪᱟᱵᱟᱭᱮᱱᱟ ᱠᱩᱠᱢᱩ᱾ ᱥᱩᱱ, ᱞᱚᱱᱰᱚᱱ᱾ ᱠᱚᱯᱤ᱾ ᱦᱳᱭ᱾ ᱯᱚᱛᱚᱵ ᱪᱷᱟᱯᱟ ᱢᱮᱥᱤᱱ ᱠᱟᱱᱟ᱾ ᱱᱚᱣᱟ ᱫᱚ ᱜᱩᱨᱩ ᱜᱚᱢᱠᱮ ᱚᱠᱟ ᱠᱷᱚᱱᱮ ᱟᱹᱜᱩ ᱞᱮᱫᱟ, ᱚᱱᱟ ᱢᱟ ᱵᱟᱲᱟᱭ ᱵᱟᱵᱚᱱ ᱠᱩᱞᱤ ᱟᱠᱟᱫ ᱠᱚᱣᱟ ᱱᱚᱰᱮ᱾ ᱡᱮ ᱱᱚᱣᱟ ᱢᱮᱥᱤᱱ ᱨᱮ ᱚᱞ ᱟᱠᱟᱱᱟ ᱞᱚᱱᱰᱚᱱ, ᱦᱚᱯᱠᱤᱱᱥᱚᱱ, ᱞᱚᱱᱰᱚᱱ ᱠᱷᱚᱱᱟᱜ ᱱᱚᱣᱟ ᱫᱚ ᱵᱮᱱᱟᱣ ᱟᱠᱟᱱᱟ ᱯᱟᱞᱮᱱᱚᱜ᱾ ᱟᱨ ᱱᱚᱣᱟ ᱨᱮ ᱱᱚᱜᱼᱚᱭ ᱚᱱᱟ ᱠᱚ ᱚᱞ ᱟᱠᱟᱱᱟ᱾ ᱱᱚᱜᱼᱚ ᱱᱟ ᱛᱮᱜᱮ ᱱᱚᱜᱼᱚ ᱱᱚᱰᱮ ᱟᱨᱦᱚᱸ ᱛᱟᱦᱮᱸ ᱠᱟᱱᱟ, ᱱᱤᱛᱚᱜ ᱫᱚ ᱵᱟᱹᱪᱩᱜ ᱟᱹᱱᱤᱡ ᱯᱟᱞᱮᱱ᱾ ᱱᱚᱰᱮ ᱠᱷᱚᱱᱟᱜ ᱱᱚᱜᱼᱚ ᱱᱚᱰᱮ ᱜᱮ ᱯᱚᱛᱚᱵ ᱠᱚᱫᱚ ᱪᱷᱟᱯᱟᱜ ᱠᱟᱱ ᱛᱟᱦᱮᱸᱫ, ᱡᱟᱦᱟᱸ ᱟᱹᱭᱠᱟᱹᱜ ᱠᱟᱱᱟ᱾ ᱤᱧ ᱢᱟ ᱵᱟᱹᱧ ᱠᱩᱞᱤ ᱟᱠᱟᱫ ᱠᱚᱣᱟ ᱱᱚᱰᱮ᱾ ᱛᱚ ᱱᱚᱰᱮᱱᱟᱜ ᱱᱚᱣᱟ ᱧᱮᱞ ᱠᱟᱛᱮ ᱵᱟᱲᱟᱭᱚᱜ ᱠᱟᱱᱟ, ᱡᱟᱦᱟᱸ ᱱᱚᱜᱼᱚ ᱱᱚᱰᱮ ᱛᱟᱦᱮᱸ ᱠᱟᱱᱟ, ᱛᱤᱱᱟᱹᱜ ᱜᱟᱱ ᱟᱨᱚ ᱥᱮᱴ ᱠᱚᱪᱚ ᱱᱚᱜᱼᱚ ᱱᱟ ᱠᱚᱨᱮ ᱛᱟᱦᱮᱸ ᱠᱟᱱᱟ, ᱱᱚᱣᱟ ᱠᱚᱨᱮ᱾ ᱮᱱᱠᱷᱟᱱ ᱱᱚᱣᱟ ᱵᱟᱱᱟᱨ ᱥᱟᱭᱤᱰ ᱛᱟᱦᱮᱸ ᱠᱟᱱᱟ᱾ ᱱᱚᱰᱮᱱᱟᱜ ᱤᱭᱟᱹ ᱛᱮᱜᱮ ᱱᱚᱰᱮ ᱫᱷᱟᱲᱟᱯᱮᱫ ᱛᱟᱦᱮᱸᱫ ᱠᱚ, ᱵᱚᱞᱮ ᱫᱷᱟᱲᱟᱯ ᱢᱮᱥᱤᱱ ᱠᱟᱱ ᱛᱟᱦᱮᱸᱫ ᱱᱚᱣᱟ ᱫᱚ᱾ ᱚᱞᱪᱤᱠᱤ ᱪᱷᱟᱯᱟ ᱢᱮᱥᱤᱱ ᱱᱚᱣᱟ ᱫᱚ᱾ ᱚᱞᱪᱤᱠᱤ ᱠᱚ ᱪᱷᱟᱯᱟᱭᱮᱫ ᱛᱟᱦᱮᱸᱫ ᱱᱚᱰᱮ ᱜᱩᱨᱩ ᱜᱚᱢᱠᱮ᱾ ᱱᱚᱜᱼᱚ ᱱᱟ ᱢᱮᱥᱤᱱ ᱛᱮᱜᱮ ᱯᱚᱛᱚᱵ ᱠᱚᱫᱚ ᱚᱞᱪᱤᱠᱤ ᱛᱮ ᱪᱷᱟᱯᱟᱭᱮᱫ ᱛᱟᱦᱮᱸᱫ᱾ ᱱᱚᱣᱟ ᱫᱚ ᱟᱹᱛᱩ ᱫᱤᱥᱚᱢ ᱱᱤᱥᱚᱱᱮᱱᱟ, ᱪᱮᱬᱮ ᱨᱟᱜ ᱠᱚ ᱛᱷᱤᱨᱮᱱᱟ, ᱫᱟᱨᱮ ᱥᱟᱠᱟᱢ ᱦᱤᱥᱤᱫ ᱦᱚᱭ ᱦᱚᱸ ᱵᱤᱞᱟᱹᱯ ᱠᱚ ᱛᱷᱤᱨᱮᱱᱟ᱾